ᱥᱟᱱᱟᱢ ᱠᱚ ᱡᱚᱦᱟᱨ᱾ ᱛᱮᱦᱮᱧᱟᱜ ᱵᱤᱥᱚᱭ ᱫᱚ ᱠᱟᱱᱟ ᱤᱥᱥᱚᱨ ᱚᱠᱚᱭ ᱠᱟᱱᱟᱭ᱾ ᱱᱤᱭᱟᱹ ᱵᱟᱵᱚᱛ ᱨᱮ ᱛᱮᱦᱮᱧ ᱵᱚᱱ ᱵᱟᱲᱟᱭᱟ ᱡᱮ ᱤᱥᱥᱚᱨ ᱚᱠᱚᱭ ᱠᱟᱱᱟᱭ ᱢᱮᱱᱛᱮ᱾ ᱥᱟᱹᱨᱤᱜᱮ ᱱᱤᱭᱟᱹ ᱟᱹᱰᱤ ᱡᱟᱹᱨᱩᱲ, ᱟᱹᱰᱤ ᱢᱚᱦᱚᱛᱯᱩᱨᱱ ᱥᱟᱣᱟᱞ ᱠᱟᱱ ᱜᱮᱭᱟ ᱥᱟᱱᱟᱢ ᱦᱚᱲ ᱞᱟᱹᱜᱤᱫ ᱛᱮ᱾ ᱮᱱᱛᱮ ᱟᱜᱟᱨ ᱡᱟᱦᱟᱸᱭ ᱱᱤᱭᱟᱹ ᱠᱟᱛᱷᱟ, ᱱᱤᱭᱟᱹ ᱥᱟᱣᱟᱞ ᱢᱩᱥᱞᱟᱹᱢ ᱠᱩᱞᱤ ᱠᱚᱣᱟ, ᱩᱱᱠᱩ ᱠᱚ ᱢᱮᱛᱟᱢᱟ ᱤᱥᱥᱚᱨ ᱟᱞᱞᱟ ᱠᱟᱱᱟᱭ᱾ ᱦᱤᱱᱫᱩᱢ ᱠᱩᱞᱤ ᱠᱚᱣᱟ, ᱦᱤᱱᱫᱩ ᱠᱚ ᱢᱮᱛᱟᱢᱟ ᱟᱭᱢᱟ ᱞᱮᱠᱟᱱ ᱵᱨᱚᱦᱢᱟ, ᱵᱤᱥᱱᱩ, ᱢᱚᱦᱮᱥ ᱥᱮ ᱟᱭᱢᱟ ᱞᱮᱠᱟᱱ ᱟᱭᱢᱟ ᱰᱷᱮᱨ ᱵᱷᱚᱜᱚᱵᱟᱱ ᱩᱱᱠᱩ ᱨᱮᱱ ᱢᱮᱱᱟᱜ ᱠᱚᱣᱟ᱾ ᱟᱨ ᱡᱟᱹᱦᱩᱫᱤᱢ ᱠᱩᱞᱤ ᱠᱚ ᱠᱷᱟᱡ ᱩᱱᱠᱩ ᱠᱚ ᱞᱟᱹᱭ ᱟᱢᱟ ᱡᱟᱦᱣᱟ, ᱤᱥᱨᱟᱭᱮᱞ ᱨᱮᱱ ᱤᱥᱥᱚᱨ᱾ ᱚᱱᱠᱟᱜᱮ ᱟᱭᱢᱟ ᱫᱷᱚᱨᱚᱢ ᱨᱮᱱ ᱟᱭᱢᱟ ᱞᱮᱠᱟᱱᱟᱜ ᱠᱟᱛᱷᱟ ᱠᱚ ᱞᱟᱹᱭ ᱫᱟᱲᱮᱭᱟᱜᱼᱟ ᱤᱥᱥᱚᱨ ᱵᱟᱨᱮ ᱛᱮ᱾ ᱥᱮ ᱟᱵᱚ ᱦᱚᱸ ᱤᱥᱟᱹᱭ ᱦᱚᱲ ᱦᱚᱸ ᱢᱤᱢᱤᱫ ᱵᱟᱨ ᱠᱟᱛᱷᱟ ᱵᱚᱱ ᱵᱟᱲᱟᱭᱟ, ᱡᱟᱦᱟᱸᱭ ᱠᱚ ᱠᱩᱞᱤ ᱵᱚᱱ ᱠᱷᱟᱡ ᱵᱚᱱ ᱵᱟᱲᱟᱭᱟ, ᱱᱤᱭᱟᱹ ᱵᱚᱱ ᱨᱚᱲ ᱫᱟᱲᱮᱭᱟᱜᱼᱟ, ᱤᱥᱥᱚᱨ ᱫᱚᱭ ᱫᱩᱞᱟᱹᱲ ᱠᱟᱱᱟ, ᱥᱟᱱᱟᱢ ᱫᱟᱲᱮᱭᱟᱜ ᱠᱟᱱᱟᱭ, ᱥᱮ ᱥᱟᱱᱟᱢ ᱵᱟᱲᱟᱭ ᱠᱟᱱᱟᱭ᱾ ᱱᱤᱭᱟᱹ ᱠᱚᱫᱚ ᱟᱵᱚ ᱵᱚᱱ ᱢᱮᱱ ᱫᱟᱲᱮᱭᱟᱜᱼᱟ᱾ ᱢᱮᱱᱠᱷᱟᱱ ᱥᱟᱱᱟᱢ ᱠᱷᱚᱱ ᱡᱟᱹᱨᱩᱨᱤ ᱠᱟᱛᱷᱟ ᱠᱟᱱᱟ ᱡᱮ ᱤᱥᱥᱚᱨ ᱵᱟᱨᱮᱛᱮ ᱛᱷᱚᱲᱟ ᱟᱨᱦᱚᱸ ᱵᱟᱲᱟᱭ ᱞᱟᱹᱜᱤᱫ ᱛᱮ᱾ ᱫᱮᱞᱟ ᱛᱚᱵᱮ ᱛᱮᱦᱮᱧ ᱵᱚᱱ ᱵᱟᱲᱟᱭᱟ ᱤᱥᱥᱚᱨ ᱵᱟᱝ ᱵᱟᱰᱟᱭ ᱠᱷᱟᱹᱛᱤᱨ ᱛᱮ ᱩᱱᱤ ᱵᱟᱨᱮᱛᱮ ᱡᱟᱦᱟᱱᱟᱜ ᱡᱟᱱᱠᱟᱨᱤ ᱥᱮ ᱩᱱᱤ ᱚᱠᱚᱭ ᱠᱟᱱᱟᱭ, ᱩᱱᱤ ᱪᱮᱫ ᱞᱮᱠᱟᱱᱤᱡ ᱠᱟᱱᱟᱭ, ᱵᱟᱝ ᱵᱟᱰᱟᱭ ᱠᱟᱨᱚᱱ ᱛᱮᱜᱮ ᱟᱭᱢᱟ ᱞᱮᱠᱟᱱᱟᱜ ᱫᱷᱚᱨᱚᱢ ᱱᱤᱭᱟᱹ ᱫᱷᱟᱹᱨᱛᱤ ᱨᱮ ᱢᱮᱱᱟᱜᱼᱟ᱾ ᱥᱟᱶ ᱥᱟᱶᱛᱮ ᱤᱥᱥᱚᱨ ᱵᱟᱝ ᱵᱟᱰᱟᱭ ᱠᱷᱟᱹᱛᱤᱨ ᱛᱮᱜᱮ ᱢᱤᱢᱤᱫ ᱦᱚᱲ ᱫᱷᱤᱨᱤ ᱠᱚ ᱥᱮ ᱢᱩᱨᱛᱤ ᱠᱚ ᱵᱮᱱᱟᱣᱮᱫ ᱠᱟᱱ ᱥᱮ ᱢᱤᱢᱤᱫ ᱫᱟᱨᱮ ᱱᱟᱹᱲᱤ ᱥᱟᱱᱟᱢᱟᱜ ᱠᱚ ᱯᱩᱡᱟᱹᱣᱟᱜ ᱠᱟᱱᱟ᱾ ᱚᱱᱟ ᱤᱭᱟᱹᱛᱮ ᱤᱥᱥᱚᱨ ᱵᱟᱲᱟᱭ ᱫᱚ ᱟᱹᱰᱤ ᱛᱮᱫ ᱜᱮ ᱡᱟᱹᱨᱩᱲᱟ᱾ ᱤᱥᱥᱚᱨ ᱫᱚ ᱵᱟᱨ ᱞᱮᱠᱟᱛᱮ ᱢᱟᱱᱣᱟ ᱠᱚ ᱴᱷᱮᱱ ᱟᱭᱟᱜ ᱢᱚᱦᱤᱢᱟᱭ ᱥᱚᱫᱚᱨ ᱟᱠᱟᱫᱟ᱾ ᱯᱟᱦᱞᱟ ᱯᱨᱚᱠᱟᱥᱚᱱ ᱫᱚ ᱦᱩᱭᱩᱜ ᱠᱟᱱᱟ ᱡᱮᱱᱟᱨᱮᱞ ᱨᱤᱵᱷᱤᱞᱮᱥᱚᱱ, ᱢᱚᱛᱞᱚᱵ ᱥᱟᱢᱟᱱᱭᱚ ᱯᱨᱚᱠᱟᱥᱚᱱ ᱡᱮᱵᱚᱱ ᱢᱮᱛᱟᱜ ᱠᱟᱱᱟ᱾ ᱫᱚᱥᱨᱟ ᱫᱚ ᱠᱟᱱᱟ ᱥᱯᱮᱥᱟᱞ ᱨᱤᱵᱷᱤᱞᱮᱥᱚᱱ, ᱢᱚᱛᱞᱚᱵ ᱵᱤᱥᱮᱥ ᱯᱨᱚᱠᱟᱥᱚᱱ᱾ ᱱᱤᱭᱟᱹ ᱥᱟᱢᱟᱱᱭᱚ ᱯᱨᱚᱠᱟᱥᱚᱱ ᱫᱚ ᱪᱮᱫ ᱠᱟᱱᱟ? ᱥᱟᱢᱟᱱᱭᱚ ᱯᱨᱚᱠᱟᱥᱚᱱ ᱨᱮᱵᱚᱱ ᱧᱮᱞ ᱠᱷᱟᱡ, ᱤᱥᱥᱚᱨ ᱫᱚ ᱱᱤᱭᱟᱹ ᱫᱷᱟᱹᱨᱛᱤ, ᱱᱤᱭᱟᱹ ᱵᱤᱨ ᱵᱩᱨᱩ ᱡᱮ ᱵᱮᱱᱟᱣ ᱟᱠᱟᱫ, ᱚᱱᱟ ᱟᱵᱚ ᱥᱟᱱᱟᱢ ᱦᱚᱲ ᱵᱚᱱ ᱧᱮᱞ ᱫᱟᱲᱮᱭᱟᱜ ᱠᱟᱱᱟ᱾ ᱱᱤᱭᱟᱹ ᱵᱚᱱ ᱧᱟᱢᱟ ᱥᱮᱨᱮᱧ ᱠᱚᱣᱟᱜ ᱯᱩᱛᱷᱤ 19 ᱚᱫᱷᱭᱟᱭ 1 ᱯᱚᱫ ᱨᱮ᱾ ᱫᱮᱞᱟ ᱵᱚᱱ ᱯᱟᱲᱦᱟᱣᱟ᱾ ᱱᱚᱰᱮ ᱱᱚᱜᱼᱚ ᱱᱚᱝᱠᱟ ᱚᱞ ᱟᱠᱟᱱᱟ, ᱥᱮᱨᱢᱟ ᱠᱚᱫᱚ ᱤᱥᱥᱚᱨᱟᱜ ᱴᱷᱚᱱᱚᱠ ᱠᱚ ᱞᱟᱹᱭ ᱥᱚᱫᱚᱨ ᱮᱫᱟ, ᱟᱨ ᱥᱮᱨᱢᱟ ᱫᱚ ᱩᱱᱤᱭᱟᱜ ᱛᱤ ᱨᱮᱭᱟᱜ ᱠᱟᱹᱢᱤ ᱠᱚᱭ ᱩᱫᱩᱜ ᱮᱫᱟ᱾ ᱱᱚᱰᱮ ᱵᱚᱱ ᱧᱮᱞ ᱠᱮᱫᱟ ᱡᱮ ᱥᱮᱨᱢᱟ, ᱫᱚ ᱩᱱᱤᱭᱟᱜ ᱛᱤ ᱨᱮᱭᱟᱜ ᱢᱚᱦᱤᱢᱟᱭ ᱩᱫᱩᱜ ᱮᱫ ᱠᱟᱱᱟ, ᱞᱟᱹᱭ ᱥᱚᱫᱚᱨᱮᱫ ᱠᱟᱱᱟᱭ ᱡᱮ ᱟᱵᱚ ᱥᱟᱢᱟᱝ ᱨᱮ ᱥᱟᱱᱟᱢᱟᱜ ᱥᱚᱫᱚᱨ ᱜᱮᱭᱟ ᱢᱮᱱᱛᱮ᱾ ᱟᱨ ᱫᱚᱥᱟᱨᱟᱜ ᱵᱚᱱ ᱯᱟᱲᱦᱟᱣᱟ ᱨᱳᱢᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮᱭᱟᱜ 1 ᱚᱫᱷᱭᱟᱭ 20 ᱯᱚᱫ ᱨᱮ ᱪᱮᱫ ᱚᱞ ᱟᱠᱟᱱᱟ, ᱫᱮᱞᱟ ᱵᱚᱱ ᱧᱮᱞᱟ᱾ ᱱᱚᱰᱮ ᱱᱚᱝᱠᱟ ᱚᱞ ᱟᱠᱟᱱᱟ, ᱤᱥᱥᱚᱨᱟᱜ ᱚᱠᱟ ᱜᱩᱱ ᱢᱮᱫ ᱛᱮ ᱵᱟᱝ ᱧᱮᱞᱚᱜ ᱠᱟᱱ, ᱢᱮᱛᱟᱜ ᱢᱮ ᱩᱱᱤᱭᱟᱜ ᱡᱟᱭᱡᱩᱜᱽ ᱨᱮᱭᱟᱜ ᱫᱟᱲᱮ ᱟᱨ ᱩᱱᱤᱭᱟᱜ ᱤᱥᱥᱚᱨ ᱛᱮᱫ ᱫᱚ ᱥᱤᱨᱡᱚᱱ ᱨᱮᱭᱟᱜ ᱮᱛᱚᱦᱚᱵ ᱠᱷᱚᱱ ᱜᱮ ᱯᱩᱥᱴᱟᱹᱣ ᱛᱮ ᱥᱚᱫᱚᱨ ᱜᱮᱭᱟ᱾ ᱩᱱᱤᱭᱟᱜ ᱥᱤᱨᱡᱚᱱ ᱠᱷᱚᱱ ᱜᱮ ᱢᱟᱱᱣᱟ ᱫᱚ ᱵᱮᱥ ᱚᱠᱚᱡ ᱛᱮ ᱚᱱᱟ ᱠᱚ ᱧᱮᱞ ᱩᱨᱩᱢ ᱮᱫᱟ ᱟᱨ ᱠᱚ ᱵᱩᱡᱷᱟᱹᱣ ᱫᱟᱲᱮᱭᱟᱜ ᱠᱟᱱᱟ᱾ ᱱᱤᱭᱟᱹ ᱛᱟᱭᱚᱢ ᱢᱟᱱᱣᱟ ᱠᱚᱣᱟᱜ ᱟᱨ ᱡᱟᱦᱟᱱ ᱟᱹᱰᱩᱢ ᱛᱮᱭᱟᱜ ᱫᱚ ᱚᱦᱚ ᱛᱟᱦᱮᱸ ᱞᱮᱱᱟ᱾ ᱱᱚᱰᱮ ᱵᱚᱱ ᱧᱮᱞ ᱮᱫᱟ, ᱤᱥᱚᱨ ᱫᱚ ᱟᱵᱚ ᱥᱟᱢᱟᱝ ᱨᱮ ᱥᱟᱱᱟᱢᱟᱜ ᱜᱮ ᱥᱚᱫᱚᱨ ᱟᱠᱟᱫᱟ᱾ ᱱᱤᱭᱟᱹ ᱫᱚ ᱥᱟᱢᱟᱱᱭᱚ ᱨᱮᱵᱷᱮᱞᱮᱥᱚᱱ, ᱥᱟᱢᱟᱱᱭᱚ ᱯᱨᱚᱠᱟᱥᱚᱱ ᱠᱟᱱᱟ᱾ ᱫᱚᱥᱨᱟ ᱫᱚ ᱠᱟᱱᱟ ᱥᱯᱮᱥᱟᱞ ᱨᱮᱵᱷᱮᱞᱮᱥᱚᱱ᱾ ᱱᱤᱭᱟᱹ ᱫᱚ ᱪᱮᱫ ᱠᱟᱱᱟ? ᱥᱯᱮᱥᱟᱞ ᱨᱮᱵᱷᱮᱞᱮᱥᱚᱱ᱾ ᱥᱯᱮᱥᱟᱞ ᱨᱮᱵᱷᱮᱞᱮᱥᱚᱱ ᱫᱚ ᱤᱥᱚᱨᱟᱜ ᱥᱚᱫᱚᱨ, ᱡᱮᱭᱥᱮ ᱯᱷᱤᱡᱤᱠᱟᱞ ᱯᱷᱚᱨᱢ ᱨᱮ, ᱯᱷᱤᱡᱤᱠᱟᱞ ᱟᱯᱤᱭᱟᱨᱮᱱᱥ, ᱡᱮᱭᱥᱮ ᱵᱚᱱ ᱧᱮᱞ ᱠᱷᱟᱡ ᱢᱟᱱᱣᱟ ᱨᱩᱯ ᱨᱮ ᱦᱚᱲ ᱠᱚᱴᱷᱮᱱᱮ ᱥᱚᱫᱚᱨ ᱞᱮᱱᱟ᱾ ᱟᱨ ᱩᱱᱤ ᱫᱚ ᱠᱩᱠᱢᱩ ᱨᱮ, ᱠᱩᱠᱢᱩ ᱛᱮ ᱥᱮ ᱫᱚᱨᱥᱚᱱ ᱛᱮ ᱟᱨ ᱩᱱᱤᱭᱟᱜ ᱠᱟᱛᱷᱟ ᱛᱮ, ᱡᱚ ᱤᱥᱚᱨᱟᱜ ᱠᱟᱛᱷᱟ ᱵᱚᱱ ᱢᱮᱱᱮᱫ ᱠᱟᱱ ᱱᱤᱭᱟᱹ ᱵᱟᱭᱵᱮᱞ᱾ ᱟᱨ ᱡᱚᱛᱚ ᱠᱷᱚᱱ ᱢᱚᱡᱽ ᱫᱚ ᱡᱤᱥᱩ ᱢᱟᱹᱥᱤ ᱦᱚᱛᱮ ᱛᱮ ᱱᱤᱭᱟᱹ ᱥᱯᱮᱥᱟᱞ ᱨᱮᱵᱷᱮᱞᱮᱥᱚᱱ ᱟᱵᱚ ᱴᱷᱮᱱᱮ ᱥᱚᱫᱚᱨ ᱟᱠᱟᱫᱟ, ᱡᱮ ᱥᱯᱮᱥᱟᱞ ᱯᱨᱚᱠᱟᱥᱚᱱ ᱟᱵᱚ ᱴᱷᱮᱱᱮ ᱥᱚᱫᱚᱨ ᱟᱠᱟᱫᱟ᱾ ᱟᱫᱚ ᱵᱟᱭᱵᱮᱞ ᱨᱮ ᱱᱤᱭᱟᱹ ᱵᱟᱨᱮᱛᱮ ᱪᱮᱫ ᱚᱞ ᱟᱠᱟᱱᱟ? ᱱᱤᱭᱟᱹ ᱪᱮᱫ ᱦᱚᱲᱢᱚ ᱛᱮᱭᱟᱜ ᱥᱚᱫᱚᱨ, ᱡᱚ ᱤᱥᱚᱨ ᱟᱡ ᱦᱚᱲ ᱨᱩᱯ ᱨᱮ ᱥᱚᱫᱚᱨ ᱞᱮᱱ, ᱱᱤᱭᱟᱹ ᱫᱚ ᱚᱠᱟ ᱨᱮᱵᱚᱱ ᱧᱟᱢᱟ? ᱱᱤᱭᱟᱹ ᱚᱞ ᱟᱠᱟᱱᱟ ᱡᱮᱱᱮᱥᱤᱥ, ᱚᱱᱟ ᱨᱮᱭᱟᱜ 3 ᱚᱫᱷᱭᱟᱭ 8 ᱯᱚᱫ ᱨᱮ, 18 ᱚᱫᱷᱭᱟᱭ 1 ᱯᱚᱫ ᱨᱮ, ᱮᱠᱥᱚᱰᱟᱥ 3 ᱚᱫᱷᱭᱟᱭ 1 ᱥᱮ 4, ᱟᱨ 34 ᱚᱫᱷᱭᱟᱭ 5 ᱠᱷᱚᱱ 7 ᱨᱮ᱾ ᱱᱚᱰᱮ ᱫᱚ ᱵᱚᱱ ᱧᱮᱞᱮᱫ ᱠᱟᱱᱟ, ᱤᱥᱚᱨ ᱫᱚ ᱟᱭᱢᱟ ᱞᱮᱠᱟᱛᱮ ᱦᱚᱲ ᱠᱚᱴᱷᱮᱱ ᱢᱟᱱᱣᱟ ᱨᱩᱯ ᱨᱮ ᱥᱚᱫᱚᱨ ᱞᱮᱱᱟ᱾ ᱱᱤᱭᱟᱹ ᱫᱚ ᱢᱟᱨᱮ ᱱᱤᱭᱚᱢ ᱨᱮ, ᱢᱟᱨᱮ ᱚᱠᱛᱚ ᱨᱮ᱾ ᱟᱨᱦᱚᱸ ᱞᱟᱦᱟ ᱛᱮᱱᱟᱜ ᱯᱚᱭᱮᱱᱴ ᱵᱚᱱ ᱧᱮᱞ ᱞᱮᱠᱷᱟᱱ ᱡᱮ ᱤᱥᱚᱨ ᱫᱚ ᱦᱚᱲ ᱴᱷᱮᱡ ᱠᱩᱠᱢᱩ ᱠᱚᱛᱮ ᱜᱟᱞᱢᱟᱨᱟᱣ ᱞᱮᱫᱟ᱾ ᱦᱮᱸ, ᱦᱚᱲ ᱴᱷᱮᱡ ᱠᱩᱠᱢᱩ ᱠᱚᱛᱮ ᱜᱟᱞᱢᱟᱨᱟᱣ ᱞᱮᱫᱟ᱾ ᱱᱤᱭᱟᱹ ᱵᱟᱵᱮᱨ ᱚᱞ ᱟᱠᱟᱱᱟ ᱡᱮᱱᱮᱥᱤᱥ 28 ᱚᱫᱷᱭᱟᱭ 12 ᱨᱮ, 37 ᱚᱫᱷᱭᱟᱭ 5 ᱨᱮ, ᱯᱟᱦᱞᱟ ᱨᱟᱯᱟᱡᱽ ᱠᱚ 3 ᱚᱫᱷᱭᱟᱭ 5 ᱨᱮ, ᱫᱟᱱᱤᱭᱮᱞᱟᱜ ᱫᱚᱥᱟᱨ ᱯᱩᱨᱟᱹ ᱠᱮ ᱯᱩᱨᱟᱹ ᱚᱫᱷᱭᱟᱭ ᱨᱮ᱾ ᱟᱨ ᱟᱨᱦᱚᱸ ᱱᱤᱭᱟᱹ ᱞᱟᱦᱟ ᱥᱮᱱᱟᱜ ᱯᱚᱭᱮᱱᱴ ᱵᱚᱱ ᱧᱮᱞᱟ ᱡᱮ ᱤᱥᱚᱨ ᱫᱚ ᱫᱚᱨᱥᱚᱱ ᱛᱮᱜᱮ ᱦᱚᱲ ᱠᱚᱴᱷᱮᱱᱮ ᱥᱚᱫᱚᱨ ᱞᱮᱱᱟ᱾ ᱚᱠᱟ ᱴᱷᱮᱱ ᱚᱞ ᱠᱟᱱᱟ? ᱡᱮᱱᱮᱥᱤᱥ 15 ᱚᱫᱷᱭᱟᱭ 1 ᱨᱮ, ᱡᱮᱦᱮᱥᱠᱮᱞ 8 ᱚᱫᱷᱭᱟᱭ 3 ᱠᱷᱚᱱ 4 ᱨᱮ, ᱫᱟᱱᱤᱭᱮᱞ 7 ᱚᱫᱷᱭᱟᱭ ᱨᱮ, ᱟᱨ ᱫᱚᱥᱟᱨ ᱠᱚᱨᱤᱱᱛᱷᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ 12 ᱚᱫᱷᱭᱟᱭ 1 ᱠᱷᱚᱱ 7 ᱨᱮ᱾ ᱟᱨᱦᱚᱸ ᱞᱟᱦᱟ ᱛᱮᱱᱟᱜ ᱯᱚᱭᱮᱱᱴ ᱡᱮᱵᱚᱱ ᱵᱟᱲᱟᱭᱟ ᱡᱮ ᱞᱤᱠᱷᱤᱛ ᱨᱩᱯ ᱨᱮ ᱚᱞ ᱠᱟᱛᱮ ᱤᱥᱚᱨᱟᱜ ᱠᱟᱛᱷᱟ ᱟᱵᱚ ᱴᱷᱮᱱ ᱤᱥᱚᱨ ᱫᱚᱭ ᱥᱚᱫᱚᱨ ᱟᱠᱟᱫᱟ᱾ ᱟᱡ ᱨᱮᱱ ᱢᱤᱢᱤᱫ ᱠᱚ ᱱᱟᱵᱤ ᱠᱚ, ᱜᱩᱛᱤ ᱠᱚ ᱚᱞ ᱦᱚᱪᱚ ᱠᱮᱫ ᱠᱚᱣᱟᱭ ᱥᱚᱱᱚᱛ ᱟᱛᱢᱟᱣᱟᱜ ᱟᱹᱭᱩᱨ ᱛᱮ, ᱥᱚᱱᱚᱛ ᱡᱤᱣᱟᱜ ᱟᱹᱭᱩᱨ ᱛᱮ ᱵᱟᱭᱵᱮᱞ ᱯᱩᱛᱷᱤ ᱠᱚ ᱚᱞ ᱟᱠᱟᱫᱟ᱾ ᱱᱤᱭᱟᱹ ᱦᱚᱸ ᱥᱯᱮᱥᱟᱞ ᱨᱮᱵᱷᱮᱞᱮᱥᱚᱱ ᱠᱟᱱᱟ᱾ ᱫᱚᱥᱟᱨ ᱯᱟᱛᱨᱟᱥ ᱯᱟᱹᱦᱤᱞ ᱦᱟᱹᱴᱤᱧ 21 ᱯᱟᱛ ᱨᱮᱵᱚᱱ ᱱᱚᱝᱠᱟ ᱵᱚᱱ ᱧᱮᱞ ᱫᱟᱲᱮᱭᱟᱜᱼᱟ᱾ ᱚᱱᱟ ᱱᱚᱝᱠᱟ ᱚᱞ ᱠᱟᱱᱟ, ᱮᱱᱛᱮ ᱱᱟᱵᱤ ᱠᱚ ᱫᱚ ᱟᱠᱚᱣᱟᱜ ᱠᱩᱥᱤ ᱥᱟᱱᱟ ᱞᱮᱠᱟ ᱡᱟᱦᱟᱱ ᱠᱟᱛᱷᱟ ᱵᱟᱠᱚ ᱨᱚᱲ ᱟᱠᱟᱫᱟ, ᱩᱱᱠᱩ ᱫᱚ ᱥᱚᱱᱚᱛ ᱡᱤᱣ ᱨᱮᱭᱟᱜ ᱟᱹᱭᱩᱨ ᱛᱮᱜᱮ ᱤᱥᱚᱨᱟᱜ ᱠᱟᱛᱷᱟ ᱠᱚ ᱨᱚᱲ ᱟᱠᱟᱫᱟ᱾ ᱱᱚᱰᱮ ᱱᱚᱝᱠᱟ ᱵᱚᱱ ᱧᱮᱞ ᱠᱮᱫᱟ, ᱥᱚᱱᱚᱛ ᱡᱤᱣ ᱦᱚᱛᱮᱛᱮ ᱩᱱᱠᱩ ᱫᱚ ᱟᱹᱭᱩᱨ ᱠᱟᱛᱮ ᱱᱟᱵᱤ ᱫᱚ ᱤᱥᱚᱨᱟᱜ ᱠᱟᱛᱷᱟ ᱠᱚ ᱥᱚᱫᱚᱨ ᱟᱠᱟᱫᱟ᱾ ᱚᱞ ᱞᱮᱠᱟᱛᱮ ᱦᱚᱸ ᱥᱮ ᱠᱟᱛᱷᱟ ᱞᱮᱠᱟᱛᱮ ᱤᱥᱚᱨ ᱜᱮ ᱥᱚᱫᱚᱨ ᱦᱚᱪᱚ ᱟᱠᱟᱫ ᱠᱚᱣᱟ᱾ ᱟᱨ ᱡᱚᱛᱚ ᱠᱷᱚᱱ ᱢᱟᱨᱟᱝ ᱡᱚ ᱥᱯᱮᱥᱟᱞ ᱨᱮᱵᱷᱮᱞᱮᱥᱚᱱ ᱠᱟᱱᱟ, ᱡᱚ ᱵᱤᱥᱮᱥ ᱯᱨᱚᱠᱟᱥᱚᱱ ᱠᱟᱱᱟ, ᱚᱱᱟ ᱫᱚ ᱠᱟᱱᱟ ᱡᱤᱥᱩ ᱢᱟᱹᱥᱤ᱾ ᱦᱮᱸ, ᱩᱱᱤ ᱜᱮ ᱤᱥᱚᱨ ᱠᱟᱱᱟᱭ, ᱡᱚ ᱢᱟᱱᱣᱟ ᱨᱩᱯ ᱨᱮ ᱡᱟᱱᱟᱢ ᱮᱱᱟ ᱟᱨ ᱟᱵᱚ ᱴᱷᱮᱱ, ᱟᱵᱚ ᱦᱚᱲ ᱴᱷᱮᱱᱮ ᱥᱚᱫᱚᱨ ᱮᱱᱟ, ᱦᱮᱡ ᱮᱱᱟᱭ ᱟᱨᱮ ᱜᱟᱞᱢᱟᱨᱟᱣ ᱠᱮᱫᱟ ᱟᱨ ᱟᱭᱟᱜ ᱢᱟᱭᱟᱢ ᱟᱵᱚ ᱞᱟᱹᱜᱤᱫ ᱮ ᱡᱚᱨᱚ ᱠᱮᱫᱟ᱾ ᱱᱤᱭᱟᱹ ᱡᱚᱦᱚᱱᱮ ᱚᱞ ᱠᱟᱜ ᱵᱷᱟᱹᱜᱤ ᱥᱚᱢᱵᱟᱫ 1 ᱚᱫᱷᱭᱟᱭ 1 ᱯᱚᱫ ᱨᱮ ᱟᱨ 14 ᱨᱮᱵᱚᱱ ᱧᱮᱞ ᱞᱮᱠᱷᱟᱡ ᱡᱮ ᱵᱚᱱ ᱵᱟᱰᱟᱭᱟ ᱡᱮ ᱡᱤᱥᱩ ᱢᱟᱹᱥᱤ ᱫᱚ ᱟᱡ ᱜᱮ ᱦᱚᱲᱢᱚ ᱨᱮᱭᱟᱜ ᱨᱩᱯᱮ ᱦᱟᱛᱟᱣ ᱠᱮᱫᱟ᱾ ᱤᱵᱨᱤ ᱠᱚ 1 ᱚᱫᱷᱭᱟᱭ 2 ᱯᱚᱫ ᱨᱮ ᱫᱮᱵᱚᱱ ᱯᱟᱲᱦᱟᱣᱟ ᱪᱮᱫ ᱚᱞ ᱟᱠᱟᱱᱟ᱾ ᱢᱮᱱᱠᱷᱟᱱ ᱥᱮᱥᱟᱥᱮᱥᱤ ᱫᱤᱱ ᱠᱚᱨᱮ ᱩᱱᱤ ᱫᱚ ᱟᱡ ᱨᱮᱱ ᱦᱚᱯᱚᱱ ᱦᱚᱛᱮᱛᱮ ᱟᱵᱚ ᱠᱚᱭ ᱜᱟᱞᱢᱟᱨᱟᱣ ᱟᱠᱟᱫ ᱵᱚᱱᱟ᱾ ᱤᱥᱚᱨ ᱫᱚ ᱟᱡ ᱨᱮᱱ ᱦᱚᱯᱚᱱ ᱥᱟᱱᱟᱢᱟᱜ ᱨᱮᱱ ᱟᱹᱭᱫᱟᱹᱨᱤ ᱦᱩᱭᱩᱜ ᱞᱟᱹᱜᱤᱫ ᱮ ᱫᱚᱦᱚ ᱠᱮᱫᱮᱭᱟ, ᱟᱨ ᱦᱚᱯᱚᱱ ᱦᱚᱛᱮ ᱛᱮᱜᱮ ᱩᱱᱤ ᱫᱚ ᱥᱟᱱᱟᱢᱟᱜ ᱮ ᱥᱤᱨᱡᱟᱹᱣ ᱠᱮᱫᱟ᱾ ᱦᱮᱸ, ᱱᱚᱰᱮ ᱵᱚᱱ ᱧᱮᱞ ᱮᱫᱟ ᱡᱮ ᱵᱟᱵᱟ ᱫᱚ ᱦᱚᱯᱚᱱ ᱫᱚ ᱡᱤᱥᱩ ᱢᱟᱹᱥᱤ ᱥᱚᱫᱚᱨ ᱠᱮᱫᱮᱭᱟ ᱢᱩᱪᱟᱹᱫ ᱚᱠᱛᱮ ᱨᱮ᱾ ᱱᱤᱭᱟᱹ ᱫᱚ ᱡᱚᱛᱚ ᱠᱷᱚᱡ ᱟᱹᱰᱤ ᱢᱟᱨᱟᱝ ᱵᱤᱥᱮᱥ ᱯᱨᱚᱠᱟᱥᱚᱱ ᱠᱟᱱᱟ ᱡᱮ ᱤᱥᱚᱨ ᱟᱵᱚ ᱴᱷᱮᱱᱮ ᱥᱚᱫᱚᱨ ᱠᱟᱫᱟ᱾ ᱤᱥᱚᱨ ᱴᱨᱤᱱᱤᱴᱤ ᱠᱟᱱᱟᱭ᱾ ᱴᱨᱤᱱᱤᱴᱤ ᱯᱟᱥᱮᱡ ᱵᱟᱭᱵᱮᱞ ᱨᱮ ᱵᱟᱵᱚᱱ ᱧᱟᱢᱟ, ᱪᱮᱫᱟᱜ ᱡᱮ ᱵᱟᱭᱵᱮᱞ ᱨᱮ ᱚᱞ ᱜᱮ ᱵᱟᱝ ᱚᱞ ᱠᱟᱱᱟ ᱴᱨᱤᱱᱤᱴᱤ᱾ ᱢᱮᱱᱠᱷᱟᱱ ᱤᱥᱚᱨ ᱫᱚᱭ ᱴᱨᱤᱱᱤᱴᱤ ᱠᱟᱱᱟ, ᱵᱟᱵᱟ, ᱦᱚᱯᱚᱱ ᱟᱨ ᱥᱚᱱᱚᱛ ᱟᱛᱢᱟ᱾ ᱴᱨᱤᱱᱤᱴᱤ ᱨᱮᱱᱟᱜ ᱢᱚᱛᱞᱚᱵ ᱦᱩᱭᱩᱜ ᱠᱟᱱᱟ ᱴᱨᱤ ᱭᱩᱱᱤᱴᱤ, ᱢᱚᱛᱞᱚᱵ ᱯᱮᱭᱟ ᱢᱤᱫ, ᱯᱮᱱᱮ ᱢᱤᱫ, ᱯᱮᱱᱮ ᱢᱤᱫ ᱤᱥᱚᱨ᱾ ᱟᱵᱚ ᱫᱚ ᱯᱮᱭᱟ ᱤᱥᱚᱨ ᱨᱮᱫᱚ ᱵᱚᱱ ᱯᱟᱹᱛᱭᱟᱹᱜ ᱠᱟᱱᱟ, ᱡᱮ ᱠᱚ ᱢᱮᱛᱟᱜ ᱠᱟᱱ ᱴᱨᱤᱛᱷᱤᱭᱮᱥᱴᱤᱠ, ᱚᱱᱟ ᱨᱮᱫᱚ ᱵᱟᱵᱚᱱ ᱯᱟᱹᱛᱭᱟᱹᱜ ᱠᱟᱱᱟ᱾ ᱯᱮᱭᱟ ᱤᱥᱚᱨ ᱫᱚ ᱟᱵᱚ ᱫᱚᱵᱚᱱ ᱯᱟᱹᱛᱭᱟᱹᱜ ᱠᱟᱱᱟ, ᱢᱮᱱᱠᱷᱟᱱ ᱟᱵᱚ ᱫᱚ ᱢᱚᱱᱳᱛᱷᱤᱭᱮᱥᱴᱤᱠ, ᱢᱚᱛᱞᱚᱵ ᱢᱤᱫᱴᱮᱱ ᱤᱥᱚᱨ ᱨᱮᱵᱚᱱ ᱯᱟᱹᱛᱭᱟᱹᱜ ᱠᱟᱱᱟ᱾ ᱰᱤᱭᱩᱴᱮᱨᱳᱱᱚᱢᱤ 6 ᱚᱫᱷᱭᱟᱭ 4 ᱨᱮ ᱟᱨ ᱭᱮᱥᱟᱭᱟ 44 ᱚᱫᱷᱭᱟᱭ 6 ᱠᱷᱚᱱ 8 ᱨᱮᱵᱚᱱ ᱯᱟᱲᱦᱟᱣ ᱫᱟᱲᱮᱭᱟᱜᱼᱟ ᱡᱮ ᱤᱥᱚᱨ ᱫᱚ ᱢᱤᱫᱴᱮᱱ ᱜᱮᱭᱟ ᱢᱮᱱᱛᱮ᱾ ᱢᱮᱱᱠᱷᱟᱱ ᱩᱱᱤᱭᱟᱜ ᱵᱮᱠᱛᱤᱛᱣᱚ ᱯᱮᱭᱟ ᱢᱮᱱᱟᱜ ᱛᱟᱭᱟ, ᱵᱟᱵᱟ, ᱦᱚᱯᱚᱱ ᱟᱨ ᱥᱚᱱᱚᱛ ᱟᱛᱢᱟ᱾ ᱱᱤᱭᱟᱹ ᱫᱚ ᱱᱚᱝᱠᱟ ᱫᱚ ᱵᱟᱝ ᱠᱟᱱᱟ ᱡᱮ ᱯᱟᱞᱮ ᱵᱟᱵᱟᱭ ᱛᱟᱦᱮᱸ ᱠᱟᱱᱟ, ᱤᱥᱠᱮ ᱵᱟᱫ ᱩᱱᱤ ᱜᱮ ᱦᱚᱯᱚᱱᱮ ᱵᱮᱱᱟᱣ ᱮᱱᱟ, ᱤᱥᱠᱮ ᱵᱟᱫ ᱩᱱᱤ ᱜᱮ ᱥᱚᱱᱚᱛ ᱟᱛᱢᱟᱭ ᱵᱮᱱᱟᱣ ᱮᱱᱟ᱾ ᱱᱚᱝᱠᱟᱱᱟᱜ ᱡᱚ ᱥᱤᱠᱪᱷᱟ ᱠᱟᱱᱟ, ᱱᱤᱭᱟᱹ ᱫᱚ ᱢᱚᱰᱟᱞᱤᱡᱚᱢ ᱠᱚ ᱢᱮᱛᱟᱜᱼᱟ᱾ ᱱᱤᱭᱟᱹ ᱴᱨᱤᱱᱤᱴᱤ ᱩᱯᱚᱨ ᱨᱮ ᱢᱤᱫᱴᱮᱱ ᱟᱞᱟᱜᱽ ᱛᱮ ᱵᱷᱤᱰᱤᱭᱳ ᱦᱟᱸᱜ ᱵᱮᱱᱟᱣ ᱦᱩᱭᱩᱜᱼᱟ᱾ ᱱᱤᱭᱟᱹ ᱫᱚ ᱵᱩᱡᱷᱟᱹᱣ ᱫᱚ ᱟᱹᱰᱤ ᱢᱩᱥᱠᱤᱞ ᱠᱟᱱ ᱜᱮᱭᱟ ᱡᱮ ᱴᱨᱤᱱᱤᱴᱤ ᱪᱮᱫ ᱠᱟᱱᱟ ᱢᱮᱱᱛᱮ, ᱪᱮᱫᱟᱜ ᱡᱮ ᱵᱟᱭᱵᱮᱞᱮ ᱥᱚᱫᱚᱨ ᱠᱟᱫᱟ ᱡᱮ ᱤᱥᱚᱨ ᱫᱚ ᱯᱮᱭᱟ ᱵᱮᱠᱛᱤᱛᱣᱚ ᱨᱮ ᱟᱡ ᱮ ᱥᱚᱫᱚᱨ ᱟᱠᱟᱱᱟ, ᱵᱟᱵᱟ, ᱦᱚᱯᱚᱱ ᱟᱨ ᱥᱚᱱᱚᱛ ᱟᱛᱢᱟ ᱨᱩᱯ ᱨᱮ᱾ ᱟᱫᱚ ᱚᱱᱟ ᱤᱭᱟᱹᱛᱮ ᱱᱤᱭᱟᱹ ᱵᱚᱱ ᱵᱟᱰᱟᱭᱟ ᱡᱮ ᱤᱥᱚᱨ ᱫᱚ ᱢᱤᱫᱴᱮᱱ ᱜᱮᱭᱟᱭ, ᱡᱮᱭᱥᱮ ᱰᱤᱭᱩᱴᱮᱨᱳᱱᱚᱢᱤ 6 ᱚᱫᱷᱭᱟᱭ 4 ᱨᱮ ᱢᱮᱱᱮᱫ ᱠᱟᱱ, ᱢᱮᱱᱠᱷᱟᱱ ᱩᱱᱤᱭᱟᱜ ᱵᱮᱠᱛᱤᱛᱣᱚ ᱫᱚ ᱯᱮᱭᱟ ᱢᱮᱱᱟᱜ ᱛᱟᱭᱟ, ᱵᱟᱵᱟ, ᱦᱚᱯᱚᱱ ᱟᱨ ᱥᱚᱱᱚᱛ ᱟᱛᱢᱟ᱾ ᱤᱥᱚᱨ ᱫᱚ ᱥᱟᱱᱟᱢᱟᱜ ᱮ ᱵᱟᱰᱟᱭᱟ᱾ ᱚᱱᱟ ᱫᱚᱠᱚ ᱢᱮᱛᱟᱜᱼᱟ the sovereignty of God, ᱢᱚᱛᱞᱚᱵ ᱞᱟᱦᱟ ᱠᱷᱚᱱ ᱚᱠᱟᱴᱟᱜ ᱮ ᱱᱤᱴ ᱠᱟᱜ, ᱚᱱᱟ ᱩᱱᱤ ᱥᱟᱱᱟᱢᱟᱜ ᱟᱭᱟᱜ ᱦᱩᱫᱤᱥ ᱞᱮᱠᱟᱛᱮ, ᱟᱭᱟᱜ ᱚᱠᱟ ᱥᱟᱱᱟ ᱞᱮᱠᱟᱛᱮ ᱯᱩᱨᱟᱹᱣᱮᱫ ᱠᱟᱱᱟ᱾ ᱚᱱᱟ ᱫᱚ ᱚᱞ ᱟᱠᱟᱱᱟ ᱮᱯᱮᱥᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ 1 ᱚᱫᱷᱭᱟᱭ 11 ᱯᱚᱫ ᱨᱮ᱾ ᱫᱮᱞᱟ ᱵᱚᱱ ᱯᱟᱲᱦᱟᱣᱟ ᱪᱮᱫ ᱚᱞ ᱟᱠᱟᱱᱟ᱾ ᱤᱥᱚᱨ ᱫᱚ ᱟᱭᱟᱜ ᱵᱩᱫ ᱟᱨ ᱟᱹᱠᱤᱞ ᱛᱮ ᱟᱯᱱᱟᱨᱟᱜ ᱠᱩᱥᱤ ᱞᱮᱠᱟ ᱡᱚᱛᱚᱣᱟᱜ ᱜᱮᱭ ᱠᱟᱹᱢᱤᱭᱮᱫᱟ᱾ ᱟᱭᱟᱜ ᱢᱚᱱ ᱥᱩᱵᱟᱹ ᱞᱮᱠᱟ ᱞᱟᱦᱟ ᱠᱷᱚᱱ ᱚᱠᱟᱴᱟᱜ ᱮ ᱱᱤᱴ ᱮ ᱫᱚᱦᱚ ᱟᱠᱟᱫ ᱛᱟᱦᱮᱸ ᱠᱟᱱ, ᱚᱱᱠᱟ ᱜᱮ ᱢᱟᱹᱥᱤ ᱦᱚᱛᱮᱛᱮ ᱟᱡ ᱨᱮᱱ ᱦᱚᱲ ᱠᱚ ᱦᱩᱭᱩᱜ ᱞᱟᱹᱜᱤᱫ ᱩᱱᱤ ᱫᱚ ᱵᱚᱭᱦᱟ ᱵᱟᱪᱷᱟᱣ ᱫᱚᱦᱚ ᱟᱠᱟᱫ ᱵᱚᱱᱟ᱾ ᱱᱚᱰᱮ ᱵᱚᱱ ᱟᱸᱡᱚᱢ ᱠᱮᱫᱟ ᱡᱮ ᱤᱥᱚᱨ ᱫᱚ ᱚᱠᱟ ᱠᱷᱚᱱ ᱞᱟᱦᱟ ᱠᱷᱚᱱᱮ ᱱᱤᱴ ᱟᱠᱟᱫ, ᱚᱱᱟ ᱫᱚ ᱟᱭᱟᱜ ᱥᱟᱱᱟ ᱞᱮᱠᱟᱛᱮ ᱯᱩᱨᱟᱹᱣᱮᱫ ᱠᱟᱱᱟ᱾ ᱵᱟᱭᱵᱮᱞ ᱨᱮ ᱚᱞ ᱟᱠᱟᱱᱟ, ᱢᱤᱫᱴᱮᱱ ᱨᱟᱡᱟᱭ ᱛᱟᱦᱮᱸ ᱠᱟᱱᱟ ᱱᱟᱵᱩᱠᱫᱚᱱᱮᱥᱟᱨ᱾ ᱯᱟᱥᱮᱡ ᱵᱟᱭᱵᱮᱞ ᱨᱮᱱ ᱢᱤᱫᱴᱮᱱ ᱫᱚ ᱵᱟᱝ ᱠᱩᱥᱤ ᱢᱤᱫᱴᱮᱱ ᱠᱮᱨᱮᱠᱴᱟᱨ ᱵᱚᱱ ᱢᱮᱛᱟ ᱫᱟᱲᱮᱭᱟᱜᱼᱟ᱾ ᱩᱱᱤ ᱢᱮᱱᱮᱫ ᱠᱟᱱᱟ ᱫᱟᱱᱤᱭᱮᱞ 4 ᱚᱫᱷᱭᱟᱭ 34 ᱟᱨ 35 ᱨᱮ, ᱪᱮᱫ ᱮ ᱢᱮᱱᱮᱫ ᱠᱟᱱᱟ, ᱠᱷᱩᱫ ᱟᱭᱟᱜ ᱢᱚᱪᱟᱛᱮ ᱨᱟᱡᱟ ᱱᱟᱵᱩᱠᱫᱚᱱᱮᱥᱟᱨ ᱮ ᱨᱚᱲᱮᱫ ᱠᱟᱱᱟ᱾ ᱫᱮᱵᱚᱱ ᱯᱟᱲᱦᱟᱣᱟ ᱪᱮᱫ ᱮ ᱨᱚᱲ ᱮᱫᱟ ᱢᱮᱱᱛᱮ᱾ ᱚᱱᱟ ᱚᱠᱛᱮ ᱯᱩᱨᱟᱹᱣᱮᱱ ᱠᱷᱟᱱ ᱤᱧ ᱱᱟᱵᱩᱠᱫᱚᱱᱮᱥᱟᱨ ᱫᱚ ᱥᱮᱨᱢᱟ ᱥᱮᱫ ᱤᱧ ᱵᱮᱸᱜᱮᱫ ᱠᱮᱫᱟ ᱟᱨ ᱤᱧᱟᱹᱜ ᱵᱩᱫ ᱫᱚ ᱨᱩᱣᱟᱹᱲ ᱦᱮᱡ ᱟᱹᱫᱤᱧᱟ᱾ ᱩᱱᱨᱮ ᱤᱧ ᱫᱚ ᱪᱚᱴ ᱩᱛᱟᱹᱨᱤᱡ ᱤᱧ ᱥᱟᱨᱦᱟᱣ ᱠᱮᱫᱮᱭᱟ, ᱚᱠᱚᱭ ᱫᱚ ᱡᱟᱭᱡᱩᱜᱽ ᱡᱤᱣᱮᱫ ᱢᱮᱱᱟᱭ᱾ ᱩᱱᱤᱧ ᱰᱚᱵᱚᱜ ᱟᱫᱮᱭᱟ ᱟᱨᱤᱧ ᱥᱟᱨᱦᱟᱣ ᱠᱮᱫᱮᱭᱟ᱾ ᱤᱧᱤᱧ ᱢᱮᱱ ᱠᱮᱫᱟ, ᱤᱥᱥᱚᱨᱟᱜ ᱨᱟᱡᱚᱥᱴᱤ ᱫᱚ ᱡᱟᱭᱡᱩᱜᱽ ᱦᱟᱹᱵᱤᱡ ᱨᱮᱭᱟᱜ ᱨᱟᱡᱚᱥᱴᱤ ᱠᱟᱱᱟ᱾ ᱩᱱᱤᱭᱟᱜ ᱨᱟᱡᱚᱥᱴᱤ ᱫᱚ ᱯᱤᱲᱦᱤ ᱠᱮ ᱯᱤᱲᱦᱤ ᱛᱟᱦᱮᱱᱟ᱾ ᱫᱷᱟᱹᱨᱛᱤ ᱨᱮᱱ ᱥᱟᱱᱟᱢ ᱦᱚᱲ ᱩᱱᱤ ᱴᱷᱮᱱ ᱫᱚ ᱪᱤᱞᱤ ᱦᱚᱸᱠᱚ ᱵᱟᱝ ᱠᱟᱱᱟ᱾ ᱩᱱᱤ ᱫᱚ ᱥᱮᱨᱢᱟ ᱜᱚᱰᱮᱛ ᱠᱚ ᱟᱨ ᱫᱷᱟᱹᱨᱛᱤ ᱨᱮᱱ ᱦᱚᱲ ᱠᱚᱣᱟᱱᱛᱮ ᱟᱭᱟᱜ ᱠᱩᱥᱤ ᱥᱟᱱᱟ ᱞᱮᱠᱟᱭ ᱠᱟᱹᱢᱤ ᱠᱟᱱᱟ᱾ ᱱᱚᱝᱠᱟᱱ ᱪᱤᱞᱤ ᱜᱮ ᱵᱟᱹᱱᱩᱜ ᱠᱚᱣᱟ ᱩᱱᱤᱭᱟᱜ ᱛᱤ ᱠᱚ ᱛᱷᱤᱨ ᱚᱪᱚ ᱫᱟᱲᱮᱭᱟᱛᱟᱭᱟ ᱟᱨ ᱠᱚ ᱢᱮᱱ ᱫᱟᱲᱮᱭᱟᱭ, "ᱪᱮᱫ ᱮᱢ ᱪᱤᱠᱟ ᱠᱟᱱᱟ ᱟᱢ ᱫᱚ?" ᱱᱚᱰᱮ ᱵᱚᱱ ᱵᱟᱰᱟᱭ ᱠᱮᱫᱟ ᱡᱮ ᱟᱭᱟᱜ ᱥᱟᱱᱟ ᱞᱮᱠᱟ ᱯᱨᱚᱵᱷᱩ ᱫᱚᱭ ᱠᱟᱹᱢᱤᱭᱮᱫ ᱠᱟᱱᱟ᱾ ᱵᱚᱱ ᱯᱟᱲᱦᱟᱣ ᱠᱮᱫᱟ, ᱨᱟᱡᱟ ᱱᱚᱵᱩᱠᱟᱫᱱᱮᱥᱟᱨ ᱨᱚᱲᱮᱫ ᱠᱟᱱᱟᱭ ᱡᱮ ᱩᱱᱤ ᱠᱟᱱ ᱜᱮᱭᱟᱭ ᱢᱤᱫᱴᱮᱱ ᱤᱥᱥᱚᱨ ᱫᱚ, ᱚᱠᱚᱭ ᱥᱟᱱᱟᱢ ᱡᱟᱭᱜᱟ ᱨᱮ ᱥᱟᱱᱟᱢ ᱞᱮᱠᱟᱛᱮ ᱨᱟᱡᱽ ᱮᱫ ᱠᱟᱱᱟ᱾ ᱥᱟᱹᱨᱤᱜᱮ ᱩᱱᱤ ᱫᱚ ᱢᱤᱫᱴᱮᱱ ᱨᱟᱯᱟᱡᱽ ᱠᱚᱨᱮᱱ ᱨᱟᱡᱟ ᱠᱟᱱᱟᱭ᱾ ᱡᱮᱵᱚᱱ ᱯᱟᱲᱦᱟᱣᱟ ᱥᱮᱨᱮᱧ ᱠᱚ ᱨᱮᱭᱟᱜ ᱯᱩᱛᱷᱤ, ᱚᱱᱟ ᱨᱮᱭᱟᱜ 22 ᱚᱫᱷᱭᱟᱭ 28 ᱯᱚᱫ ᱨᱮ ᱪᱮᱫ ᱚᱞ ᱟᱠᱟᱱᱟ? ᱱᱚᱝᱠᱟ ᱚᱞ ᱟᱠᱟᱱᱟ, ᱦᱮᱸ, ᱨᱟᱡᱚᱥᱴᱤ ᱫᱚ ᱯᱨᱚᱵᱷᱩ ᱤᱥᱥᱚᱨᱟᱜ ᱜᱮ ᱦᱩᱭᱩᱜ ᱢᱟ, ᱟᱨ ᱥᱟᱱᱟᱢ ᱡᱟᱹᱛ ᱨᱮᱱ ᱠᱚ ᱪᱮᱛᱟᱱ ᱨᱮ ᱨᱟᱡᱽ ᱫᱚᱭ ᱩᱱᱤ ᱠᱟᱱ ᱜᱮᱭᱟ᱾ ᱱᱚᱰᱮ ᱵᱚᱱ ᱧᱮᱞᱮᱫ ᱠᱟᱱᱟ ᱡᱮ ᱩᱱᱤᱭᱟᱜ ᱨᱟᱡᱽ ᱫᱚ ᱯᱩᱨᱟᱹ ᱫᱷᱟᱹᱨᱛᱤ ᱯᱩᱨᱤ ᱨᱮ ᱢᱮᱱᱟᱜᱼᱟ, ᱦᱚᱲ ᱠᱚ ᱪᱮᱛᱟᱱ ᱨᱮ᱾ ᱟᱨ ᱚᱱᱠᱟ ᱜᱮ ᱩᱱᱤᱭᱟᱜ ᱨᱟᱡᱽ ᱫᱚ ᱥᱮᱨᱢᱟ ᱨᱮ ᱥᱮ ᱫᱟᱜ ᱵᱷᱤᱛᱨᱤ ᱨᱮ ᱜᱚᱴᱟ ᱜᱮ ᱩᱱᱤᱭᱟᱜ ᱨᱟᱡᱽ ᱫᱚ ᱢᱮᱱᱟᱜᱼᱟ᱾ ᱱᱚᱰᱮ ᱵᱚᱱ ᱧᱮᱞᱮᱫ ᱠᱟᱱᱟ ᱡᱮ ᱥᱟᱹᱨᱤ ᱜᱮᱵᱚᱱ ᱯᱟᱲᱦᱟᱣ ᱠᱮᱫᱟ, ᱩᱱᱤᱭᱟᱜ ᱨᱟᱡᱚᱥᱴᱤ, ᱩᱱᱤᱭᱟᱜ ᱨᱟᱡᱽ ᱫᱚ ᱜᱚᱴᱟ ᱫᱷᱟᱹᱨᱛᱤ ᱨᱮ, ᱡᱚᱛᱚ ᱫᱷᱟᱹᱨᱛᱤ ᱯᱩᱨᱤ ᱨᱮᱱ ᱛᱤᱱᱟᱹᱜ ᱦᱚᱲ ᱠᱚ ᱪᱮᱛᱟᱱ ᱨᱮ ᱩᱱᱤᱭᱟᱜ ᱨᱟᱡᱽ ᱫᱚ ᱢᱮᱱᱟᱜᱼᱟ, ᱩᱱᱤᱭᱟᱜ ᱚᱫᱷᱤᱠᱟᱨ ᱢᱮᱱᱟᱜᱼᱟ, ᱩᱱᱤᱭᱟᱜ ᱚᱛᱷᱚᱨᱤᱴᱤ ᱢᱮᱱᱟᱜᱼᱟ᱾ ᱚᱱᱠᱟᱜᱮ ᱥᱮᱨᱢᱟ ᱨᱮ ᱥᱮ ᱚᱛ ᱵᱷᱤᱛᱨᱤ ᱨᱮᱦᱚᱸ ᱤᱥᱚᱨᱟᱜ ᱨᱟᱡᱽ ᱜᱮ ᱢᱮᱱᱟᱜᱼᱟ᱾ ᱡᱟᱦᱟᱸ ᱨᱟᱡᱽ ᱨᱮᱭᱟᱜ ᱥᱟᱣᱟᱞ ᱠᱟᱱᱟ, ᱩᱱᱤ ᱫᱚ ᱥᱮᱨᱢᱟ ᱯᱩᱨᱤ ᱨᱮᱦᱚᱸ, ᱡᱮᱭᱥᱮ ᱵᱚᱱ ᱯᱟᱲᱦᱟᱣ ᱠᱮᱫᱟ᱾ ᱱᱤᱛᱚᱜ ᱵᱚᱱ ᱯᱟᱲᱦᱟᱣᱟ ᱥᱮᱨᱮᱧ ᱠᱚ ᱨᱮᱭᱟᱜ ᱯᱩᱛᱷᱤ ᱜᱮ 103 ᱚᱫᱷᱭᱟᱭ, ᱚᱱᱟ ᱨᱮᱭᱟᱜ 19 ᱦᱟᱹᱴᱤᱧ ᱨᱮ ᱪᱮᱫ ᱚᱞ ᱟᱠᱟᱱᱟ? ᱯᱨᱚᱵᱷᱩ ᱤᱥᱚᱨ ᱫᱚ ᱥᱮᱨᱢᱟ ᱨᱮ ᱩᱱᱤᱭᱟᱜ ᱥᱤᱝᱦᱟᱥᱚᱱ ᱮ ᱛᱮᱭᱟᱨ ᱟᱠᱟᱫᱟ, ᱩᱱᱤ ᱫᱚ ᱡᱚᱛᱚᱣᱟᱜ ᱪᱮᱛᱟᱱ ᱨᱮᱜᱮ ᱨᱟᱡᱚᱜᱼᱟ᱾ ᱱᱚᱰᱮ ᱚᱞ ᱟᱠᱟᱱᱟ, ᱩᱱᱤ ᱫᱚ ᱥᱮᱨᱢᱟ ᱨᱮᱦᱚᱸ ᱩᱱᱤᱭᱟᱜ ᱨᱟᱡᱽ ᱫᱚ ᱢᱮᱱᱟᱜ ᱛᱟᱭᱟ᱾ ᱟᱨ ᱪᱮᱫ ᱮ ᱢᱮᱱᱫᱟ ᱵᱟᱭᱵᱮᱞ ᱫᱚ? ᱚᱠᱟ ᱠᱚᱨᱮ ᱨᱟᱡᱽ ᱢᱮᱱᱟᱜ ᱛᱟᱭᱟ? ᱤᱥᱚᱨᱟᱜ ᱨᱟᱡᱽ ᱫᱚ ᱜᱚᱴᱟ ᱜᱮ ᱢᱮᱱᱟᱜᱼᱟ᱾ ᱡᱮᱭᱥᱮ ᱥᱮᱨᱮᱧ ᱠᱚ ᱨᱮᱭᱟᱜ ᱯᱩᱛᱷᱤ 135 ᱚᱫᱷᱭᱟᱭ 5 ᱟᱨ 6 ᱨᱮ ᱱᱚᱝᱠᱟ ᱚᱞ ᱟᱠᱟᱱᱟ, ᱤᱧᱤᱧ ᱵᱟᱰᱟᱭᱟ, ᱯᱨᱚᱵᱷᱩ ᱤᱥᱚᱨ ᱫᱚᱭ ᱢᱟᱨᱟᱝ ᱜᱮᱭᱟ᱾ ᱟᱵᱚᱨᱮᱱ ᱯᱨᱚᱵᱷᱩ ᱤᱥᱚᱨ ᱫᱚ ᱡᱚᱛᱚ ᱫᱮᱵᱛᱟ ᱠᱚ ᱠᱷᱚᱱ ᱦᱚᱸᱭ ᱢᱟᱨᱟᱝ ᱜᱮᱭᱟ᱾ ᱚᱛ ᱟᱨ ᱥᱮᱨᱢᱟ ᱨᱮ, ᱡᱟᱞᱟᱯᱩᱨᱤ ᱟᱨ ᱠᱷᱟᱹᱱᱫᱽᱨᱤᱭᱟᱜ ᱠᱚᱨᱮ ᱯᱨᱚᱵᱷᱩ ᱤᱥᱚᱨ ᱫᱚ ᱟᱭᱟᱜ ᱠᱩᱥᱤ ᱥᱟᱱᱟ ᱞᱮᱠᱟᱭ ᱠᱟᱹᱢᱤ ᱠᱟᱱᱟ᱾ ᱱᱚᱰᱮ ᱵᱚᱱ ᱧᱮᱞ ᱠᱮᱫᱟ ᱡᱮ ᱥᱚᱵᱟᱨᱮᱱᱴᱤ ᱚᱯᱷ ᱜᱚᱰ, ᱢᱚᱛᱞᱚᱵ ᱤᱥᱚᱨ ᱨᱟᱡᱽ ᱫᱚ ᱟᱭᱟᱜ ᱞᱟᱦᱟ ᱠᱷᱚᱱ ᱵᱟᱰᱟᱭ ᱜᱮᱭᱟᱱ ᱞᱮᱠᱟᱛᱮ, ᱟᱭᱟᱜ ᱦᱩᱫᱤᱥ ᱞᱮᱠᱟᱛᱮ, ᱟᱭᱟᱜ ᱥᱟᱱᱟ ᱞᱮᱠᱟᱛᱮ ᱥᱟᱱᱟᱢᱟᱜ ᱮ ᱯᱩᱨᱟᱹᱣᱮᱫ ᱠᱟᱱᱟ, ᱥᱮ ᱟᱭᱟᱜ ᱨᱟᱡᱽ ᱦᱚᱸ ᱜᱚᱴᱟ ᱜᱮ, ᱚᱛ ᱟᱨ ᱥᱮᱨᱢᱟ ᱥᱮ ᱡᱟᱞᱟᱯᱩᱨᱤ ᱜᱚᱴᱟ ᱜᱮ ᱩᱱᱤᱭᱟᱜ ᱠᱟᱱ ᱜᱮᱭᱟ, ᱩᱱᱤ ᱜᱮ ᱨᱟᱡᱽ ᱮᱫ ᱠᱟᱱᱟ᱾ ᱤᱥᱚᱨ ᱫᱚ ᱪᱮᱫ ᱞᱮᱠᱟᱱᱤᱡ ᱠᱟᱱᱟᱭ? ᱡᱮᱵᱚᱱ ᱯᱟᱲᱦᱟᱣᱟ self existence of God, Exodus 3 ᱚᱫᱷᱭᱟᱭ 14 ᱨᱮ ᱡᱮ ᱱᱚᱝᱠᱟ ᱚᱞ ᱟᱠᱟᱱᱟ ᱡᱮ ᱢᱩᱥᱮ ᱢᱮᱛᱟᱭ ᱠᱟᱱᱟ, "ᱤᱧ ᱠᱟᱱ ᱜᱤᱭᱟᱹᱧ", ᱢᱚᱛᱞᱚᱵ ᱩᱱᱤ ᱫᱚ ᱚᱠᱚᱭ ᱦᱚᱸ ᱵᱟᱠᱚ ᱵᱮᱱᱟᱣ ᱟᱠᱟᱫᱮᱭᱟ, ᱟᱨ ᱩᱱᱤᱭᱟᱜ ᱮᱦᱚᱵ ᱟᱨ ᱢᱩᱪᱟᱹᱫ ᱫᱚ ᱵᱟᱹᱱᱩᱜᱼᱟ᱾ ᱱᱤᱭᱟᱹ ᱫᱚ ᱠᱟᱱᱟ ᱥᱮᱞᱯᱷ ᱮᱠᱡᱤᱥᱴᱮᱱᱥ ᱚᱯᱷ ᱜᱚᱰ᱾ ᱤᱥᱠᱮ ᱵᱟᱫ ᱵᱚᱱ ᱵᱟᱲᱟᱭᱟ ᱠᱤ ᱤᱥᱚᱨᱟᱜ ᱜᱩᱱ ᱫᱚ ᱪᱮᱫ ᱞᱮᱠᱟᱱᱟ ᱢᱮᱱᱛᱮ, ᱤᱥᱚᱨᱟᱜ ᱜᱩᱱ ᱪᱮᱫ ᱞᱮᱠᱟᱱᱟ, ᱩᱱᱤᱭᱟᱜ ᱮᱴᱨᱤᱵᱤᱭᱩᱴᱥ, ᱩᱱᱤᱭᱟᱜ ᱜᱩᱱ ᱪᱮᱫ ᱞᱮᱠᱟᱱᱟ ᱢᱮᱱᱛᱮ᱾ ᱯᱟᱦᱞᱟ ᱱᱚᱢᱵᱚᱨ ᱫᱚ ᱠᱟᱱᱟ ᱥᱤᱢᱯᱟᱞ, ᱢᱤᱫ ᱜᱚᱴᱮᱱ ᱤᱥᱚᱨ ᱠᱟᱱᱟᱭ, ᱢᱤᱫᱴᱮᱱ ᱤᱥᱚᱨ ᱠᱟᱱ ᱜᱮᱭᱟᱭ᱾ ᱟᱨ ᱩᱱᱤ ᱢᱤᱫ ᱜᱚᱴᱮᱱ ᱤᱥᱚᱨ ᱜᱮ ᱡᱚᱛᱚᱣᱟᱜ ᱥᱟᱱᱟᱢᱟᱜ ᱮ ᱵᱮᱱᱟᱣ ᱠᱟᱫᱟ, ᱚᱛ ᱟᱨ ᱥᱮᱨᱢᱟ ᱥᱮ ᱥᱮᱨᱢᱟ ᱡᱚᱛᱚᱣᱟᱜ, ᱚᱛ ᱨᱮᱱ ᱥᱮ ᱫᱟᱜ ᱨᱮᱱ ᱥᱮ ᱥᱮᱨᱢᱟ ᱨᱮᱱ ᱥᱟᱱᱟᱢ ᱠᱚ ᱤᱥᱚᱨ ᱜᱮ ᱢᱤᱫ ᱢᱟᱛᱨᱚ, ᱢᱤᱫᱴᱮᱱ ᱢᱟᱛᱨᱚ ᱩᱱᱤ ᱜᱮ ᱥᱟᱱᱟᱢᱮ ᱵᱮᱱᱟᱣ ᱟᱠᱟᱫ ᱵᱚᱱᱟ᱾ ᱟᱨ ᱡᱮᱭᱥᱮ ᱵᱚᱱ ᱵᱟᱲᱟᱭᱟ ᱡᱮᱱᱮᱥᱤᱥ 1 ᱚᱫᱷᱭᱟᱭ 1 ᱨᱮ, ᱰᱤᱭᱩᱴᱮᱨᱳᱱᱚᱢᱤ 6 ᱚᱫᱷᱭᱟᱭ 4 ᱨᱮ, ᱡᱮᱥᱟᱭᱟ 40 ᱚᱱᱟ 28 ᱨᱮ, ᱵᱷᱚᱡᱚᱱ ᱥᱚᱝᱦᱤᱛᱟ, ᱥᱮᱨᱮᱧ ᱠᱚᱣᱟᱜ ᱯᱩᱛᱷᱤ, ᱚᱱᱟ ᱨᱮᱭᱟᱜ 148 ᱚᱫᱷᱭᱟᱭ ᱨᱮ, ᱟᱨ ᱤᱵᱨᱤ ᱠᱚ ᱞᱟᱹᱜᱤᱫ ᱪᱤᱴᱷᱤ, 11 ᱚᱫᱷᱭᱟᱭ 3 ᱯᱚᱫ ᱨᱮ᱾ ᱱᱤᱭᱟᱹ ᱫᱚᱵᱚᱱ ᱵᱟᱲᱟᱭᱟ ᱡᱮ ᱤᱥᱚᱨ ᱫᱚ ᱢᱤᱫ ᱜᱚᱴᱮᱱ ᱜᱮᱭᱟ ᱢᱮᱱᱛᱮ, ᱟᱨ ᱩᱱᱤ ᱜᱮ ᱥᱟᱱᱟᱢ ᱫᱟᱲᱮ ᱤᱥᱚᱨ ᱠᱟᱱᱟᱭ ᱢᱮᱱᱛᱮ᱾ ᱫᱚᱥᱨᱟ ᱯᱚᱭᱮᱱᱴ ᱫᱚ ᱠᱟᱱᱟ ᱤᱴᱟᱨᱱᱟᱞ᱾ ᱢᱚᱛᱞᱚᱵ ᱤᱴᱟᱨᱱᱟᱞ ᱨᱮᱱᱟᱜ ᱢᱚᱛᱞᱚᱵ ᱫᱚ ᱦᱩᱭᱩᱜ ᱠᱟᱱᱟ ᱡᱮ ᱩᱱᱤᱭᱟᱜ ᱮᱛᱚᱦᱚᱵ ᱵᱟᱝ ᱫᱚ ᱢᱩᱪᱟᱹᱫ ᱢᱮᱱᱟᱜ ᱛᱟᱭᱟ᱾ ᱱᱤᱭᱟᱹ ᱫᱚ ᱯᱟᱲᱦᱟᱣ ᱠᱷᱟᱡ ᱵᱚᱱ ᱵᱟᱭᱵᱮᱞ ᱯᱩᱛᱷᱤ ᱨᱮ ᱵᱚᱱ ᱧᱟᱢᱟ, ᱫᱚᱥᱟᱨ ᱵᱤᱵᱚᱨᱚᱱ ᱯᱩᱛᱷᱤ 33 ᱚᱫᱷᱭᱟᱭ 27 ᱯᱚᱫ ᱨᱮ, ᱡᱮ ᱤᱥᱚᱨᱟᱜ ᱫᱚ ᱵᱟᱝ ᱫᱚ ᱮᱛᱚᱦᱚᱵ ᱢᱮᱱᱟᱜ, ᱵᱟᱝ ᱫᱚ ᱢᱩᱪᱟᱹᱫ ᱢᱮᱱᱟᱜ, ᱩᱱᱤ ᱫᱚ ᱤᱴᱟᱨᱱᱟᱞ ᱠᱟᱱᱟᱭ, ᱡᱟᱭᱡᱩᱜᱽ ᱨᱮᱱ ᱤᱥᱚᱨ ᱠᱟᱱᱟᱭ᱾ ᱛᱮᱥᱟᱨᱟᱜ ᱫᱚ ᱠᱟᱱᱟ ᱤᱢᱢᱤᱭᱩᱴᱮᱵᱚᱞ, ᱟᱱᱪᱮᱧᱡᱤᱝ, ᱢᱚᱛᱞᱚᱵ ᱵᱤᱱ ᱵᱚᱫᱚᱞᱤ᱾ ᱱᱤᱭᱟᱹ ᱫᱚᱵᱚᱱ ᱧᱟᱢᱟ ᱢᱟᱞᱟᱠᱤ 3 ᱚᱫᱷᱭᱟᱭ 6 ᱨᱮ, ᱟᱨ ᱤᱵᱨᱤ ᱠᱚ 6 ᱚᱫᱷᱭᱟᱭ 17 ᱟᱨ 18 ᱨᱮ᱾ ᱚᱸᱰᱮ ᱚᱱᱠᱟ ᱚᱞ ᱠᱟᱱᱟ ᱡᱮ ᱤᱥᱚᱨ ᱫᱚ ᱵᱟᱭ ᱵᱚᱫᱚᱞᱚᱜᱼᱟ᱾ ᱪᱮᱫᱟᱜ ᱵᱟᱭ ᱵᱚᱫᱚᱞᱚᱜᱼᱟ? ᱩᱱᱤ ᱫᱚ ᱤᱴᱟᱨᱱᱟᱞᱤ ᱯᱟᱨᱯᱷᱮᱠᱴ ᱜᱮᱭᱟᱭ, ᱟᱹᱰᱤ ᱢᱚᱡᱽ ᱜᱮᱭᱟᱭ, ᱚᱱᱟᱛᱮ ᱩᱱᱤ ᱫᱚ ᱵᱚᱫᱚᱞ ᱨᱮᱱᱟᱜ ᱫᱚ ᱡᱚᱨᱩᱨᱚᱛ ᱫᱚ ᱵᱟᱹᱱᱩᱜ ᱛᱟᱭᱟ᱾ ᱚᱱᱟᱛᱮ ᱩᱱᱤᱭᱟᱜ ᱜᱩᱱ ᱫᱚ ᱠᱟᱱᱟ ᱤᱢᱢᱤᱭᱩᱴᱮᱵᱚᱞ, ᱵᱤᱱ ᱵᱚᱫᱚᱞᱤ᱾ ᱪੌᱛᱷᱟ ᱜᱩᱱ ᱫᱚ ᱦᱩᱭᱩᱜ ᱠᱟᱱᱟ ᱤᱱᱯᱷᱤᱱᱤᱴ, ᱞᱤᱢᱤᱴᱞᱮᱥ, ᱵᱟᱣᱩᱱᱰᱞᱮᱥ, ᱢᱚᱛᱞᱚᱵ ᱩᱱᱤ ᱫᱚ ᱵᱤᱱ ᱢᱩᱪᱟᱹᱫ ᱤᱥᱚᱨ ᱠᱟᱱᱟᱭ᱾ ᱱᱤᱭᱟᱹ ᱫᱚᱵᱚᱱ ᱧᱟᱢᱟ ᱥᱮᱨᱮᱧ ᱠᱚ ᱨᱮᱭᱟᱜ ᱯᱩᱛᱷᱤ 147 ᱚᱫᱷᱭᱟᱭ, ᱚᱱᱟ ᱨᱮᱱᱟᱜ 5 ᱯᱚᱫ ᱨᱮ ᱪᱮᱫ ᱚᱞ ᱟᱠᱟᱱᱟ, ᱯᱟᱲᱦᱟᱣ ᱟᱵᱚᱱ᱾ ᱟᱵᱚᱨᱮᱱ ᱯᱨᱚᱵᱷᱩ ᱤᱥᱚᱨ ᱫᱚᱭ ᱢᱟᱨᱟᱝ ᱜᱮᱭᱟ ᱟᱨ ᱩᱱᱤᱭᱟᱜ ᱫᱟᱲᱮ ᱫᱚ ᱰᱷᱮᱨ ᱜᱮᱭᱟ᱾ ᱩᱱᱤᱭᱟᱜ ᱵᱩᱫ ᱟᱨ ᱟᱹᱠᱤᱞ ᱨᱮᱭᱟᱜ ᱢᱩᱪᱟᱹᱫ ᱛᱮᱫ ᱫᱚ ᱵᱟᱹᱱᱩᱜ ᱟᱱᱟ᱾ ᱱᱚᱰᱮ ᱱᱚᱝᱠᱟ ᱵᱚᱱ ᱱᱤᱛᱚᱜ ᱵᱚᱱ ᱯᱟᱲᱦᱟᱣ ᱠᱮᱫ, ᱤᱱᱯᱷᱤᱱᱤᱴ ᱜᱮᱭᱟᱭ᱾ ᱩᱱᱤ ᱪᱮᱫ ᱮ ᱢᱮᱱᱮᱫ ᱠᱟᱱᱟ, ᱡᱮᱵᱚᱱ ᱵᱟᱲᱟᱭ ᱠᱮᱫᱟ᱾ ᱟᱨᱦᱚᱸ ᱪᱮᱫ ᱮ ᱢᱮᱱᱮᱫ ᱠᱟᱱᱟ, ᱡᱮ ᱩᱱᱤ ᱞᱟᱹᱜᱤᱫ ᱡᱟᱦᱟᱸ ᱞᱮᱠᱟᱱᱟᱜ ᱚᱲᱟᱜ ᱮᱢ ᱵᱮᱱᱟᱣ ᱫᱟᱲᱮᱭᱟᱜᱼᱟ᱾ ᱭᱮᱥᱟᱭᱟ 66 ᱚᱫᱷᱭᱟᱭ 1 ᱯᱚᱫ ᱨᱮ ᱱᱚᱝᱠᱟ ᱚᱞ ᱠᱟᱱᱟ, ᱯᱨᱚᱵᱷᱩ ᱤᱥᱚᱨᱮ ᱢᱮᱱ ᱮᱫᱟ, ᱥᱮᱨᱢᱟ ᱫᱚ ᱤᱧᱟᱹᱜ ᱥᱤᱝᱦᱟᱥᱚᱱ ᱠᱟᱱᱟ ᱟᱨ ᱚᱛ ᱫᱚ ᱤᱧᱟᱹᱜ ᱡᱟᱸᱜᱟ ᱞᱮᱵᱮᱫᱚᱜ ᱜᱟᱸᱰᱚ ᱠᱟᱱᱟ᱾ ᱤᱧ ᱞᱟᱹᱜᱤᱫ ᱚᱲᱟᱜ ᱫᱚ ᱚᱠᱟ ᱨᱮᱯᱮ ᱵᱮᱱᱟᱣᱟ? ᱤᱧᱟᱹᱜ ᱠᱚᱭᱡᱚᱝ ᱨᱮᱭᱟᱜ ᱴᱷᱟᱹᱭ ᱫᱚ ᱚᱠᱟᱨᱮ ᱦᱩᱭᱩᱜᱼᱟ? ᱤᱥᱚᱨ ᱫᱚ ᱤᱱᱟᱹᱜ ᱢᱟᱨᱟᱝ ᱠᱟᱱᱟᱭ ᱡᱮ ᱩᱱᱤ ᱫᱚ ᱡᱟᱦᱟᱱ ᱚᱲᱟᱜ ᱨᱮᱦᱚᱸ ᱵᱟᱭ ᱥᱟᱢᱵᱲᱟᱜᱼᱟ᱾ ᱤᱱᱟᱹᱜ ᱢᱟᱨᱟᱝ ᱠᱟᱱᱟᱭ ᱡᱮ ᱱᱤᱭᱟᱹ ᱫᱷᱟᱹᱨᱛᱤ ᱠᱷᱚᱱ ᱦᱚᱸ, ᱫᱷᱟᱹᱨᱛᱤ ᱨᱮᱦᱚᱸ ᱵᱟᱭ ᱥᱟᱢᱵᱟᱜᱼᱟ᱾ ᱚᱱᱟ ᱤᱭᱟᱹᱛᱮ ᱩᱱᱤ ᱫᱚ ᱵᱚᱱ ᱢᱮᱛᱟᱭ ᱠᱟᱱᱟ ᱤᱱᱯᱷᱤᱱᱤᱴ ᱜᱮᱭᱟᱭ, ᱵᱟᱣᱩᱱᱰᱞᱮᱥ, ᱞᱤᱢᱤᱴᱞᱮᱥ, ᱢᱚᱛᱞᱚᱵ ᱚᱥᱤᱢᱤᱛ ᱜᱮᱭᱟᱭ᱾ ᱯᱟᱸᱪᱣᱟ ᱜᱩᱱ ᱫᱚ ᱠᱟᱱᱟ ᱚᱢᱱᱤᱯᱚᱴᱮᱱᱴ, ᱚᱞ ᱯᱟᱣᱟᱨᱯᱷᱩᱞ, ᱥᱟᱱᱟᱢ ᱫᱟᱲᱮᱭᱟᱱᱤᱡ ᱤᱥᱚᱨ᱾ ᱢᱚᱛᱞᱚᱵ ᱩᱱᱤ ᱫᱚ ᱥᱟᱱᱟᱢ ᱫᱟᱲᱮᱭᱟᱱᱤᱡ ᱤᱥᱚᱨ ᱠᱟᱱᱟᱭ᱾ ᱮᱠᱥᱚᱰᱟᱥ 6 ᱚᱫᱷᱭᱟᱭ 3 ᱯᱚᱫ ᱨᱮ ᱱᱤᱭᱟᱹ ᱫᱚᱵᱚᱱ ᱯᱟᱲᱦᱟᱣ ᱫᱟᱲᱮᱭᱟᱜᱼᱟ᱾ The self sufficiency of God, ᱱᱤᱭᱟᱹ ᱦᱚᱸ ᱢᱤᱫᱴᱮᱱ ᱩᱱᱤᱭᱟᱜ ᱜᱩᱱ ᱠᱟᱱ ᱛᱟᱭᱟ᱾ ᱱᱤᱭᱟᱹ ᱨᱮᱫᱚ ᱪᱮᱫ ᱠᱟᱱᱟ? ᱱᱤᱭᱟᱹ ᱫᱚ ᱢᱚᱛᱞᱚᱵ ᱡᱟᱦᱟᱸᱭ ᱨᱮ ᱩᱱᱤ ᱫᱚ ᱵᱟᱭ ᱱᱤᱨᱵᱷᱚᱨᱚᱜ ᱠᱟᱱᱟ, ᱡᱟᱦᱟᱱ ᱪᱤᱡᱽ ᱨᱮ ᱵᱟᱭ ᱱᱤᱨᱵᱷᱚᱨᱚᱜ ᱠᱟᱱᱟ, ᱥᱮ ᱡᱟᱦᱟᱱ ᱪᱤᱡᱽ ᱨᱮᱭᱟᱜ ᱡᱚᱨᱩᱨᱚᱛ ᱫᱚ ᱩᱱᱤ ᱫᱚ ᱵᱟᱹᱱᱩᱜ ᱛᱟᱭᱟ᱾ ᱱᱮᱜᱼᱮ ᱱᱤᱭᱟᱹ ᱠᱚᱵᱚᱱ ᱵᱟᱲᱟᱭ ᱠᱮᱫᱟ, ᱱᱮᱜᱼᱮ ᱱᱤᱭᱟᱹ ᱠᱚ ᱜᱩᱱ ᱵᱚᱱ ᱵᱟᱲᱟᱭ ᱠᱮᱫᱟ, ᱩᱱᱤᱭᱟᱜ ᱱᱮᱪᱟᱨ ᱵᱚᱱ ᱵᱟᱲᱟᱭ ᱠᱮᱫᱟ, ᱩᱱᱤᱭᱟᱜ ᱮᱴᱨᱤᱵᱤᱭᱩᱴᱥ ᱵᱚᱱ ᱵᱟᱲᱟᱭ ᱠᱮᱫᱟ᱾ ᱛᱚ ᱱᱤᱭᱟᱹ ᱵᱚᱱ ᱵᱟᱲᱟᱭ ᱠᱮᱫ ᱛᱮ ᱟᱵᱚ ᱵᱚᱱ ᱵᱟᱲᱟᱭᱟ ᱡᱮ ᱤᱥᱚᱨ ᱫᱚ ᱚᱠᱚᱭ ᱠᱟᱱᱟᱭ ᱢᱮᱱᱛᱮ᱾ ᱤᱥᱚᱨ ᱫᱚ ᱟᱭᱢᱟ ᱞᱮᱠᱟᱱᱟᱜ ᱜᱩᱱ ᱦᱚᱸ ᱢᱮᱱᱟᱜ ᱛᱟᱭᱟ᱾ ᱟᱜᱟᱨ ᱵᱟᱭᱵᱮᱞ ᱵᱚᱱ ᱯᱟᱲᱦᱟᱣ ᱠᱟᱫᱟ, ᱟᱭᱢᱟ ᱞᱮᱠᱟᱱᱟᱜ ᱟᱭᱢᱟ ᱰᱷᱮᱨ ᱡᱤᱱᱤᱥ ᱜᱮ ᱢᱮᱱᱟᱜᱼᱟ᱾ ᱱᱤᱭᱟᱹ ᱫᱚ ᱢᱮᱱ ᱢᱮᱱ ᱢᱩᱠᱷᱭᱟᱹ ᱠᱟᱱᱟ᱾ ᱡᱮᱥᱮ ᱤᱥᱚᱨ ᱫᱚ ᱱᱮᱭᱟᱭᱤ ᱠᱟᱱᱟᱭ, ᱫᱩᱞᱟᱹᱲᱤᱡ ᱠᱟᱱᱟᱭ, ᱥᱮ ᱟᱭᱢᱟ ᱞᱮᱠᱟᱱᱟᱜ ᱵᱚᱱ ᱵᱟᱲᱟᱭ ᱫᱟᱲᱮᱭᱟᱜᱼᱟ᱾ ᱟᱫᱚ ᱱᱤᱭᱟᱹ ᱵᱷᱤᱰᱤᱭᱳ ᱧᱮᱞ ᱞᱟᱹᱜᱤᱫ ᱛᱮ ᱟᱭᱢᱟ ᱟᱭᱢᱟ ᱥᱟᱨᱦᱟᱣ᱾